ᱥᱟᱱᱟᱢ ᱠᱚ ᱡᱚᱦᱟᱨ᱾ ᱟᱨ ᱱᱤᱛ ᱡᱟᱦᱟᱸ ᱵᱚᱱ ᱧᱮᱞ ᱮᱫᱟ ST ᱡᱩᱢᱤ ᱥᱟᱱᱛᱟᱞᱤ ᱠᱷᱚᱵᱚᱨ, ᱟᱨ ᱱᱤᱛ ᱤᱧ ᱢᱤᱱᱟᱹᱧ ᱛᱟᱵᱚᱱᱟ ᱡᱟᱦᱟᱸ ᱫᱚ ᱛᱤᱸᱜᱩ ᱠᱟᱱᱟ ᱵᱚᱱ, ᱱᱚᱣᱟ ᱫᱚ ᱡᱟᱨᱢᱩᱱᱰᱤ ᱯᱨᱚᱠᱷᱚᱸᱰ ᱨᱮᱭᱟᱜ ᱡᱟᱦᱟᱸ ᱫᱚ ᱵᱟᱱᱰᱤ ᱠᱩᱨᱟᱹ, ᱡᱟᱦᱟᱸ ᱫᱚ ᱥᱟᱱᱛᱷᱟᱞ ᱴᱚᱞᱟ ᱠᱟᱱᱟ᱾ ᱱᱚᱰᱮ ᱱᱟᱦᱟᱜ ᱟᱹᱫᱤᱵᱟᱹᱥᱤ ᱟᱵᱚ ᱦᱚᱲ ᱢᱮᱱᱟᱜ ᱠᱚᱣᱟ ᱟᱨ ᱚᱸᱰᱮ ᱜᱤᱧ ᱥᱚᱦᱚᱨ ᱥᱮᱴᱮᱨ ᱠᱟᱱ ᱛᱟᱵᱚᱱᱟ᱾ ᱟᱨ ᱱᱚᱰᱮ ᱱᱟᱦᱟᱜ ᱢᱤᱫᱴᱟᱝ ᱱᱚᱝᱠᱟᱱᱟᱜ ᱠᱷᱚᱵᱚᱨᱤᱧ ᱟᱸᱡᱚᱢ ᱧᱟᱢ ᱠᱟᱫᱟ ᱥᱮᱧ ᱵᱟᱰᱟᱭ ᱠᱟᱫᱟ ᱡᱮ ᱱᱚᱰᱮ ᱠᱷᱚᱱᱟᱜ 2 ᱫᱤᱱ ᱢᱟᱲᱟᱝ ᱨᱮ ᱢᱤᱫᱴᱟᱝ ᱜᱤᱫᱽᱨᱟᱹ ᱱᱟᱦᱟᱜ ᱚᱠᱟ ᱥᱮᱫ ᱱᱚᱰᱮ ᱠᱷᱚᱱᱮ ᱜᱟᱲᱵᱟᱲᱟᱣ ᱠᱟᱱᱟ, ᱟᱨ ᱠᱚᱲᱟ ᱜᱤᱫᱽᱨᱟᱹ ᱠᱟᱱᱟᱭ᱾ ᱟᱨ ᱚᱱᱟ ᱠᱚ ᱠᱷᱚᱵᱚᱨ ᱤᱫᱤ ᱠᱟᱛᱮ ᱜᱮ ᱱᱚᱰᱮ ᱵᱚᱱ ᱜᱟᱞᱢᱟᱨᱟᱜᱼᱟ ᱱᱟᱦᱟᱜ, ᱱᱚᱣᱟ ᱚᱲᱟᱜ ᱨᱮᱱ ᱠᱟᱱ ᱜᱮᱭᱟ ᱟᱨ ᱚᱱᱟ ᱚᱲᱟᱜ ᱵᱷᱤᱛᱨᱤ ᱜᱮᱵᱚᱱ ᱵᱚᱞᱚᱜᱼᱟ᱾ ᱟᱨ ᱪᱮᱫ ᱠᱟᱱᱟ ᱥᱟᱹᱨᱤᱱᱟᱜ ᱟᱨ ᱪᱮᱫ ᱵᱟᱝ ᱠᱟᱱᱟ, ᱫᱮᱞᱟ ᱵᱚᱱ ᱵᱷᱤᱛᱨᱤ ᱥᱮᱫ ᱵᱚᱱ ᱵᱚᱞᱚᱜ ᱠᱟᱱᱟ᱾ ᱠᱮᱢᱮᱨᱟ ᱢᱟᱥᱴᱟᱨ ᱫᱮᱞᱟ᱾ ᱟᱨ ᱥᱟᱱᱟᱢ ᱠᱚ ᱡᱚᱦᱟᱨ᱾ ᱡᱮᱞᱮᱠᱟ ᱢᱟᱲᱟᱝ ᱨᱤᱧ ᱞᱟᱹᱭ ᱠᱟᱜ ᱵᱚᱱᱟ ᱱᱟᱦᱟᱜ, ᱡᱟᱦᱟᱸ ᱫᱚ ᱱᱤᱛᱚᱜ ᱚᱲᱟᱜ ᱵᱷᱤᱛᱨᱤ ᱛᱮᱵᱚᱱ ᱵᱚᱞᱚ ᱪᱩᱠᱟᱹᱣ ᱠᱟᱱᱟ᱾ ᱟᱨ ᱡᱟᱦᱟᱸ ᱠᱷᱚᱵᱚᱨ ᱱᱟᱦᱟᱜ ᱵᱚᱱ ᱵᱟᱰᱟᱭ ᱠᱟᱫᱟ, ᱚᱱᱟ ᱟᱸᱡᱚᱢ ᱛᱮᱜᱮ ᱵᱚᱱ ᱦᱮᱡ ᱠᱟᱱᱟ᱾ ᱟᱨ ᱪᱮᱫ ᱠᱟᱱᱟ ᱥᱟᱹᱨᱤᱱᱟᱜ ᱥᱮ ᱵᱟᱝ ᱠᱟᱱᱟ, ᱚᱱᱟ ᱠᱚ ᱡᱚᱛᱚ ᱵᱚᱱ ᱜᱟᱞᱢᱟᱨᱟᱜᱼᱟ᱾ ᱟᱨ ᱱᱚᱰᱮ ᱱᱟᱦᱟᱜ ᱟᱵᱚ ᱥᱟᱶ ᱵᱟᱵᱟ ᱢᱮᱱᱟᱭᱟ, ᱟᱨ ᱱᱩᱭ ᱥᱟᱞᱟᱜ ᱜᱮᱵᱚᱱ ᱜᱟᱞᱢᱟᱨᱟᱜᱼᱟ᱾ ᱟᱨ ᱡᱚᱛᱚ ᱠᱷᱚᱱ ᱢᱟᱲᱟᱝ ᱨᱮ ᱱᱟᱦᱟᱜ ᱟᱞᱮ ᱯᱟᱦᱴᱟ ᱥᱮᱫ ᱠᱷᱚᱱ ᱡᱚᱦᱟᱨ, ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱫᱚ ᱢᱟ ᱡᱚᱦᱟᱨ ᱜᱮ ᱵᱟᱹᱵᱩ᱾ ᱟᱫᱚ ᱟᱹᱰᱤ ᱫᱩᱠ ᱨᱮᱭᱟᱜ ᱠᱟᱛᱷᱟ, ᱟᱢ ᱦᱚᱸᱢ ᱦᱮᱡ ᱮᱱᱟ᱾ ᱥᱚᱱᱤᱵᱟᱨ ᱦᱤᱞᱳᱜ ᱫᱤᱱ ᱛᱟᱦᱮᱸ ᱠᱟᱱᱟ᱾ ᱦᱮᱸ᱾ ᱠᱚᱨᱤᱵ 5:30 ᱵᱟᱡᱮ ᱞᱟᱜᱽ ᱵᱷᱟᱜᱽ᱾ ᱦᱮᱸ᱾ ᱟᱫᱚ ᱤᱧ ᱦᱚᱸ ᱵᱟᱹᱧ ᱛᱟᱦᱮᱸ ᱠᱟᱱᱟ᱾ ᱟᱫᱚ ᱢᱤᱫ ᱦᱚᱲᱮ ᱵᱟᱹᱲᱤᱡ ᱠᱟᱱᱟ ᱨᱟᱸᱜᱟᱢᱟᱹᱴᱤᱭᱟᱹ ᱨᱮᱱ, ᱦᱮᱸ, ᱯᱨᱚᱠᱷᱚᱸᱰ ᱚᱫᱷᱭᱚᱠᱥ ᱯᱩᱨᱟᱹ᱾ ᱟᱫᱚ ᱚᱸᱰᱮᱧ ᱪᱟᱞᱟᱣ ᱮᱱᱟ᱾ ᱟᱫᱚ ᱚᱸᱰᱮ ᱠᱷᱚᱱ ᱦᱮᱡ ᱠᱟᱛᱮᱧ ᱰᱟᱹᱵᱽᱨᱟᱹ ᱵᱟᱲᱟᱭᱮᱱᱟ᱾ ᱟᱫᱚᱧ ᱢᱮᱛᱟᱜ ᱠᱚᱣᱟ, "ᱠᱚᱲᱟ ᱫᱚ ᱚᱠᱟ ᱥᱮᱫ ᱨᱮ ᱢᱮᱱᱟᱭᱟ?" ᱟᱫᱚ ᱠᱚ ᱢᱮᱱᱫᱟ, "ᱚᱠᱟ ᱥᱮᱫ ᱚᱱᱛᱮ ᱢᱳᱵᱟᱭᱤᱞ ᱚᱠᱟ ᱥᱮᱫ ᱤᱫᱤ ᱠᱟᱜ?" ᱟᱫᱚ ᱤᱧ ᱦᱚᱧ ᱯᱟᱭᱨᱟ ᱵᱟᱲᱟᱭᱮᱱᱟ ᱟᱨ ᱦᱟᱹᱴᱭᱟᱹ ᱥᱮᱫ ᱤᱧ ᱪᱟᱞᱟᱣ ᱮᱱᱟ᱾ ᱟᱫᱚ ᱤᱱᱟᱹ ᱛᱟᱭᱚᱢ ᱠᱟᱨᱤᱵ ᱤᱧ ᱫᱚ ᱞᱟᱦᱟ ᱧᱚᱜ ᱜᱤᱧ ᱪᱟᱞᱟᱣ ᱮᱱᱟ, ᱢᱚᱴᱟᱢᱩᱴᱤ ᱤᱧ ᱫᱚ ᱯᱟᱥᱮᱡ 4 ᱵᱟᱡᱮ ᱞᱚᱜᱽ ᱵᱷᱟᱜᱽ ᱤᱧ ᱪᱟᱞᱟᱣ ᱮᱱᱟ᱾ ᱟᱨ ᱩᱱᱤ ᱜᱚᱲᱚᱢᱤᱧ ᱠᱚᱲᱟ ᱢᱟᱦᱮᱥ ᱦᱮᱢᱵᱨᱚᱢ, ᱩᱱᱤ ᱫᱚ ᱠᱟᱨᱤᱵ 5 ᱵᱟᱡᱮ, 5:30 ᱵᱟᱡᱮ ᱤᱱᱠᱟᱭ ᱪᱟᱞᱟᱣ ᱮᱱᱟ᱾ ᱧᱩᱦᱩᱢ ᱧᱚᱜ ᱠᱟᱱ ᱛᱟᱦᱮᱸᱜᱼᱟ᱾ ᱟᱫᱚ ᱦᱟᱹᱴᱭᱟᱹ ᱯᱤᱪᱷᱟᱹ ᱜᱮ ᱯᱚᱭᱥᱟ ᱢᱟᱭ ᱠᱚᱭᱟᱹᱧ᱾ ᱟᱫᱚ ᱤᱱᱟᱹᱜ ᱵᱟᱭ ᱠᱚᱭ ᱞᱮᱫᱤᱧᱟ, ᱟᱫᱚ ᱵᱟᱹᱧ ᱢᱮᱱ ᱵᱟᱲᱟ ᱞᱮᱫᱟ ᱪᱮᱫ ᱦᱚᱸ, ᱵᱟᱝ ᱯᱟᱥᱮᱡ ᱢᱮᱱᱟᱭ ᱜᱮᱭᱟ᱾ ᱟᱫᱚᱧ ᱦᱮᱡ ᱮᱱᱟ ᱚᱸᱰᱮ ᱠᱷᱚᱡ, ᱦᱮᱡ ᱠᱟᱛᱮ ᱟᱫᱚ ᱠᱚ ᱢᱮᱱᱫᱟ, "ᱡᱚᱢ ᱢᱟ ᱵᱟᱢ ᱟᱹᱜᱩ ᱞᱮᱫ ᱛᱟᱵᱚᱱᱟ᱾" ᱟᱫᱚᱧ ᱢᱮᱱᱫᱟ, "ᱟᱪᱪᱷᱟ, ᱡᱚᱢ ᱤᱧ ᱟᱹᱜᱩ ᱠᱮᱫᱟ᱾" ᱠᱷᱟᱹᱡᱟᱹᱲᱤ ᱟᱨᱚᱧ ᱟᱹᱜᱩ ᱠᱮᱫᱟ, ᱟᱫᱷᱟ ᱠᱤᱞᱳ ᱜᱟᱱ᱾ ᱟᱫᱚ ᱠᱚ ᱦᱟᱹᱴᱤᱧ ᱵᱟᱲᱟᱭᱮᱫᱟ, ᱟᱫᱚᱧ ᱢᱮᱛᱟᱜ ᱠᱟᱱᱟ, "ᱢᱟᱦᱮᱥ ᱛᱟᱵᱚᱱ ᱫᱚ ᱩᱠᱩᱨᱤᱡ?" ᱟᱫᱚ ᱠᱚ ᱢᱮᱱᱫᱟ, "ᱦᱟᱹᱴᱭᱟᱹ ᱨᱮ᱾" ᱟᱫᱚ ᱚᱱᱠᱟ ᱠᱚ ᱢᱮᱱ ᱠᱮᱫ ᱠᱷᱟᱡ ᱛᱮᱧ ᱯᱟᱸᱡᱟ ᱠᱮᱫᱮᱭᱟ, ᱦᱟᱹᱴᱭᱟᱹᱧ ᱪᱟᱞᱟᱣ ᱮᱱᱟ᱾ ᱵᱟᱨᱭᱟ ᱯᱮᱭᱟ ᱜᱤᱫᱽᱨᱟᱹᱧ ᱧᱟᱢ ᱠᱮᱫ ᱠᱚᱣᱟ, ᱯᱟᱛᱟ ᱵᱟᱝ, ᱵᱟᱠᱚ ᱞᱟᱹᱭ ᱫᱟᱲᱮᱭᱟᱫᱟ᱾ ᱚᱸᱰᱮ ᱠᱷᱚᱡ ᱤᱧ ᱨᱮᱱ ᱠᱚᱲᱟ ᱰᱮᱰᱤ, ᱟᱨᱦᱚᱸ ᱢᱤᱫᱴᱮᱡ ᱵᱟᱠᱷᱮᱞ ᱢᱮᱱᱟᱜᱼᱟ ᱚᱱᱟ ᱥᱚᱜᱚᱲ ᱥᱮᱫ ᱨᱮ᱾ ᱟᱫᱚ ᱚᱸᱰᱮᱧ ᱪᱟᱞᱟᱣ ᱮᱱᱟ, ᱟᱫᱚᱧ ᱠᱩᱞᱤ ᱠᱮᱫ ᱠᱚᱣᱟ, "ᱱᱚᱰᱮ ᱢᱟ ᱦᱮᱡ ᱞᱮᱱᱟ?" ᱟᱫᱚ ᱢᱮᱱᱫᱟ, "ᱦᱮᱸ, ᱩᱱᱤ ᱥᱳᱞᱳᱱᱤ ᱢᱮᱱᱫᱟ ᱦᱮᱡ ᱞᱮᱱᱟᱭ, ᱟᱨ ᱥᱟᱭᱠᱮᱞᱮ ᱩᱰᱩᱝ ᱠᱮᱫᱟ, ᱟᱨ ᱚᱸᱰᱮ ᱠᱷᱚᱱ ᱴᱚᱨᱚᱪ ᱛᱟᱦᱮᱸ ᱠᱟᱱᱟ ᱯᱤᱸᱰᱟᱹ ᱨᱮ, ᱚᱱᱟᱭ ᱥᱟᱵ ᱠᱮᱫᱟ, ᱟᱫᱚ ᱚᱠᱟ ᱥᱮᱫ ᱪᱚᱭ ᱪᱟᱞᱟᱣᱮᱱ᱾ ᱟᱫᱚ ᱚᱸᱰᱮ ᱠᱷᱚᱱ ᱦᱮᱡ ᱠᱟᱛᱮ ᱤᱧ ᱦᱚᱸ ᱢᱮᱱᱫᱟᱹᱧ, ᱯᱟᱥᱮᱡ ᱚᱠᱟ ᱠᱚᱨᱮ ᱜᱩᱰᱩ ᱠᱚ ᱜᱚᱡ ᱵᱟᱲᱟᱭᱮᱫ ᱠᱚᱣᱟ ᱜᱤᱫᱽᱨᱟᱹ, ᱯᱟᱥᱮᱡ ᱚᱱᱛᱮ ᱨᱮ ᱢᱮᱱᱟᱭᱟ᱾ ᱟᱨ ᱛᱤᱱᱟᱹᱜ ᱜᱚᱴᱟ ᱧᱤᱫᱟᱹ ᱵᱟᱭ ᱦᱮᱡ ᱞᱮᱱ ᱠᱷᱟᱡ, ᱥᱮᱛᱟᱜ ᱫᱚᱞᱮ ᱪᱟᱞᱟᱣ ᱮᱱᱟ ᱢᱚᱦᱚᱱᱯᱩᱨ ᱢᱳᱲ ᱦᱟᱹᱵᱤᱡ, ᱚᱱᱛᱮ ᱦᱚᱸ ᱯᱟᱛᱟ ᱵᱟᱞᱮ ᱞᱟᱜᱟᱣ ᱞᱮᱫᱟ᱾ ᱟᱨ ᱛᱮ ᱡᱟᱹᱢᱵᱩ ᱞᱮ ᱡᱚᱛᱚ ᱞᱮ ᱡᱟᱣᱨᱟᱭᱮᱱᱟ ᱡᱟᱹᱢᱵᱩ ᱴᱷᱮᱡ᱾ ᱟᱫᱚ ᱚᱸᱰᱮ ᱠᱷᱚᱡ ᱢᱮᱛᱟᱜ ᱠᱟᱱᱟ, ᱤᱧ ᱫᱚ ᱟᱨᱦᱚᱸ ᱮᱴᱟᱜ ᱥᱮᱫ ᱤᱧ ᱪᱟᱞᱟᱜ ᱠᱟᱱᱟ᱾ ᱡᱟᱹᱢᱵᱩ ᱫᱚ ᱡᱟᱨᱢᱩᱱᱰᱤ ᱡᱟᱹᱢᱵᱩ? ᱡᱟᱨᱢᱩᱱᱰᱤ ᱡᱟᱹᱢᱵᱩ᱾ ᱚᱸᱰᱮ ᱡᱟᱨᱢᱩᱱᱰᱤ ᱠᱷᱚᱡ ᱢᱚᱴᱟᱢᱩᱴᱤ 1-2 ᱠᱤᱞᱳᱢᱤᱴᱟᱨ ᱯᱟᱲᱟᱜ ᱠᱟᱱᱟ᱾ ᱟᱫᱚ ᱢᱮᱛᱟᱜ ᱠᱟᱱᱟ, ᱫᱩ ᱛᱚᱵᱮ ᱟᱯᱮ ᱫᱚ ᱡᱟᱨᱢᱩᱱᱰᱤ ᱪᱟᱞᱟᱜ ᱯᱮ ᱟᱨ ᱨᱮᱞ ᱴᱮᱥᱚᱱ ᱥᱮᱫ ᱛᱮ ᱟᱪᱪᱷᱟ ᱫᱟᱬᱟ ᱵᱟᱲᱟᱭ ᱯᱮ᱾ ᱟᱫᱚ ᱚᱸᱰᱮ ᱠᱚ ᱪᱟᱞᱟᱣ ᱮᱱᱟ ᱟᱨ ᱨᱮᱞ ᱴᱮᱥᱚᱱ ᱵᱚᱜᱚᱞ ᱨᱮ ᱥᱟᱭᱠᱮᱞ ᱠᱚ ᱧᱟᱢ ᱠᱮᱫᱟ᱾ ᱟᱪᱪᱷᱟ, ᱡᱟᱦᱟᱸ ᱫᱚ ᱵᱟᱥᱠᱮᱱᱟᱛᱷ ᱨᱮᱞᱣᱮ ᱥᱴᱮᱥᱚᱱ᱾ ᱦᱮᱸ, ᱵᱟᱥᱠᱮᱱᱟᱛᱷ ᱨᱮᱞᱣᱮ ᱥᱴᱮᱥᱚᱱ᱾ ᱟᱨ ᱠᱚ ᱧᱟᱢ ᱠᱮᱫ ᱠᱷᱟᱡ ᱟᱫᱚ ᱤᱧ ᱠᱚ ᱠᱚᱞ ᱟᱹᱫᱤᱧᱟ, ᱛᱤᱱᱟᱹᱜ ᱠᱚ ᱥᱟᱭᱠᱮᱞ ᱫᱚᱞᱮ ᱧᱟᱢ ᱠᱮᱫᱟ᱾ ᱚᱱᱟ ᱥᱟᱭᱠᱮᱞ ᱫᱚ ᱢᱚᱡᱽ ᱜᱮ ᱛᱤᱸᱜᱩ ᱜᱮ ᱛᱟᱦᱮᱸ ᱞᱮᱱᱟ ᱥᱮ ᱡᱟᱦᱟᱸ ᱥᱮᱫ ᱨᱮ ᱜᱤᱰᱤ ᱟᱠᱟᱫ? ᱵᱟᱝ, ᱚᱵᱚᱥᱥᱳᱭ ᱮᱠᱫᱚᱢ ᱢᱚᱡᱽ ᱛᱤᱸᱜᱩ᱾ ᱟᱪᱪᱷᱟ᱾ ᱟᱪᱪᱷᱟ, ᱟᱪᱪᱷᱟ, ᱤᱱᱟᱹ ᱵᱟᱫ ᱫᱚ ᱛᱚᱵᱮ ᱚᱸᱰᱮ ᱯᱮ ᱧᱟᱢ ᱠᱮᱫᱟ ᱥᱟᱭᱠᱮᱞ, ᱦᱮᱸ᱾ ᱚᱱᱟ ᱯᱮ ᱟᱹᱜᱩ ᱠᱮᱫᱟ᱾ ᱟᱪᱪᱷᱟ, ᱚᱱᱟ ᱥᱟᱭᱠᱮᱞ ᱚᱸᱰᱮ ᱯᱮ ᱧᱟᱢ ᱠᱮᱫᱟ ᱨᱮᱞᱣᱮ ᱥᱴᱮᱥᱚᱱ ᱨᱮ, ᱤᱱᱟᱹ ᱵᱟᱫ ᱟᱨ ᱪᱮᱫ ᱪᱮᱫ ᱠᱚ ᱛᱷᱟ ᱯᱟᱛᱟ ᱞᱟᱜᱟᱣ ᱮᱱᱟ? ᱤᱱᱟᱹ ᱠᱷᱚᱡ ᱡᱮ ᱪᱮᱫ ᱛᱷᱟ ᱯᱟᱛᱟ ᱜᱮ ᱵᱟᱝ ᱞᱟᱜᱟᱣ ᱞᱮᱱᱟ᱾ ᱮᱸᱰᱮ ᱠᱷᱚᱡ ᱡᱟᱹᱥᱤᱰᱤ ᱦᱟᱹᱵᱤᱡ ᱞᱮ ᱪᱟᱞᱟᱣ ᱮᱱᱟ᱾ ᱡᱟᱹᱥᱤᱰᱤ ᱠᱷᱚᱡ ᱢᱚᱴᱟᱢᱩᱴᱤ 6 ᱵᱟᱡᱮ ᱞᱮ, 2:30 ᱵᱟᱡᱮ ᱜᱟᱹᱰᱤ ᱨᱮᱞᱮ ᱫᱮᱡ ᱮᱱᱟ᱾ ᱛᱮ ᱫᱮᱣᱜᱷᱚᱨ ᱞᱮ ᱧᱮᱞ ᱠᱮᱫᱮᱭᱟ, ᱡᱟᱹᱥᱤᱰᱤ ᱞᱮ ᱧᱮᱞ ᱠᱮᱫᱮᱭᱟ, ᱵᱟᱞᱮ ᱧᱟᱢ ᱞᱮᱫᱮᱭᱟ᱾ ᱤᱱᱟᱹ ᱠᱟᱛᱮ ᱞᱮ ᱦᱮᱡ ᱮᱱᱟ ᱟᱨᱦᱚᱸ ᱵᱟᱥᱠᱮᱱᱟᱛᱷ, ᱟᱫᱚ ᱴᱷᱟᱶ ᱵᱟᱞᱮ ᱧᱟᱢ ᱞᱮᱫ ᱠᱷᱟᱡ ᱟᱫᱚ ᱚᱲᱟᱜ ᱞᱮ ᱦᱮᱡ ᱮᱱᱟ᱾ ᱟᱫᱚ ᱚᱲᱟᱜ ᱞᱮ ᱦᱮᱡ ᱠᱟᱛᱮ ᱟᱨᱞᱮ ᱠᱚᱡᱟ 12 ᱵᱟᱡᱟ ᱜᱟᱹᱰᱤ ᱛᱮᱦᱚᱸ ᱨᱟᱢᱯᱩᱨ ᱠᱚ ᱦᱮᱡ ᱮᱱᱟ, ᱚᱱᱟ ᱨᱮᱦᱚᱸ ᱵᱟᱞᱮ ᱧᱟᱢ ᱞᱮᱫᱮᱭᱟ᱾ ᱟᱫᱚ ᱮᱱᱮ ᱦᱤᱞᱳᱜ ᱡᱚᱛᱚ ᱠᱷᱚᱱ ᱫᱩᱠ ᱠᱷᱚᱵᱚᱨ ᱫᱚ᱾ ᱟᱨ ᱱᱤᱭᱟᱹ ᱠᱚ ᱢᱮᱱ ᱠᱟᱛᱮ ᱜᱤᱧ ᱢᱮᱱᱟ, ᱢᱟ ᱱᱩᱭ ᱜᱤᱫᱽᱨᱟᱹ ᱡᱟᱦᱟᱸ ᱨᱮᱯᱮ ᱧᱮᱞ ᱧᱟᱢ ᱞᱮᱠᱷᱟᱡ, ᱤᱧ ᱥᱮᱫ ᱠᱷᱚᱡ ᱜᱚᱲᱚ 25,000 ᱯᱚᱭᱥᱟᱧ ᱮᱢᱚᱜᱼᱟ᱾ ᱛᱟᱦᱚᱞᱮ ᱡᱟᱦᱟᱸᱭ ᱠᱚ ᱧᱟᱢ ᱞᱮᱠᱷᱟᱡ, ᱥᱮᱴᱮᱨ ᱞᱮᱠᱷᱟᱡ, ᱥᱮ ᱠᱷᱚᱵᱚᱨ ᱠᱚ ᱮᱢ ᱞᱮᱱᱠᱷᱟᱡ᱾ ᱠᱷᱚᱵᱚᱨ ᱠᱚ ᱮᱢ ᱞᱮᱱᱠᱷᱟᱡ, ᱟᱨ ᱢᱳᱵᱟᱭᱤᱞ ᱱᱚᱢᱵᱚᱨ 7979026874, ᱱᱚᱣᱟ ᱨᱮᱠᱚ ᱠᱚᱞ ᱢᱟ᱾ ᱟᱨ ᱢᱤᱫᱴᱮᱡ ᱫᱚ ᱢᱮᱱᱟᱜᱼᱟ 7776586874᱾ ᱱᱚᱣᱟ ᱠᱤᱱ ᱱᱚᱢᱵᱚᱨ ᱠᱚ ᱠᱚᱞ ᱞᱮᱠᱷᱟᱡ ᱜᱮ ᱩᱱᱤ ᱥᱟᱵ ᱠᱟᱭ ᱯᱮ, ᱟᱨ ᱤᱧ ᱪᱟᱞᱟᱜᱼᱟ ᱟᱨ 25,000 ᱯᱚᱭᱥᱟᱧ ᱮᱢᱟ ᱯᱮᱭᱟ᱾ ᱟᱨ ᱛᱷᱚᱲᱟ ᱜᱟᱱ ᱱᱟᱦᱟᱜ ᱮᱰᱨᱮᱥ ᱮᱢ ᱞᱟᱹᱭᱟ, ᱱᱚᱰᱮ ᱩᱱᱤ ᱜᱤᱫᱽᱨᱟᱹᱣᱟᱜ ᱮᱰᱨᱮᱥ᱾ ᱱᱚᱰᱮ ᱫᱚ ᱟᱞᱮᱭᱟᱜ ᱫᱚ ᱠᱟᱱᱟ ᱵᱟᱱᱰᱤ ᱠᱩᱨᱩᱣᱟᱹ ᱞᱮ ᱢᱮᱛᱟᱜᱼᱟ᱾ ᱢᱟᱦᱮᱥ ᱦᱮᱢᱵᱨᱚᱢ ᱠᱟᱱᱟᱭ, ᱟᱨ ᱩᱱᱤ ᱨᱮᱱ ᱟᱡ ᱫᱟᱫᱟ ᱦᱟᱲᱟᱢ ᱠᱟᱹᱱᱟᱹᱧ ᱤᱧ ᱫᱚ, ᱢᱟᱛᱟᱞ ᱦᱮᱢᱵᱨᱚᱢ᱾ ᱟᱫᱚ ᱢᱟ ᱛᱚᱵᱮ ᱡᱚᱦᱟᱨ ᱜᱮ᱾ ᱟᱫᱚ ᱢᱟ ᱩᱱᱤ ᱜᱤᱫᱽᱨᱟᱹ ᱪᱮᱦᱨᱟ ᱛᱷᱚᱲᱟ ᱜᱟᱱᱮᱢ ᱞᱟᱹᱭ ᱛᱟᱭᱟ᱾ ᱩᱱᱤ ᱛᱷᱚᱲᱟ ᱦᱮᱸᱫᱮ ᱢᱟᱪᱷᱟ ᱜᱮᱭᱟᱭ, ᱟᱨ ᱦᱮᱸᱫᱮ ᱜᱮᱭᱟᱭ, ᱱᱟᱱᱦᱟ ᱢᱮᱫᱦᱟ ᱠᱟᱱᱟᱭ᱾ ᱦᱮᱸ, ᱩᱢᱮᱨ ᱛᱤᱱᱟᱹᱜ ᱜᱟᱱ? ᱩᱢᱮᱨ 13 ᱵᱚᱪᱷᱚᱨ ᱞᱮᱠᱟ ᱦᱩᱭᱩᱜᱼᱟ᱾ 13 ᱵᱚᱪᱷᱚᱨ ᱞᱮᱠᱟ᱾ ᱟᱪᱪᱷᱟ, ᱩᱱᱤᱭᱟᱜ ᱥᱟᱯᱲᱟᱣ ᱠᱤᱪᱨᱤᱡ ᱫᱚ ᱪᱮᱫ ᱞᱮᱠᱟ ᱢᱮᱱᱟᱜᱼᱟ? ᱱᱤᱛᱚᱜ ᱫᱚ ᱩᱱᱤ ᱮᱱᱛᱮ ᱡᱟᱠᱮᱴ ᱞᱮᱠᱟᱭ ᱦᱚᱨᱚᱜ ᱠᱟᱜᱼᱟ᱾ ᱞᱤᱞ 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 ᱦᱚᱨᱚᱜ ᱠᱟᱜᱼᱟ᱾ ᱟᱨ ᱥᱤᱨ ᱥᱤᱨ ᱢᱮᱱᱟᱜᱼᱟ, ᱡᱷᱤᱧᱡᱤᱨ ᱡᱷᱤᱧᱡᱤᱨ ᱢᱤᱫᱴᱮᱱ ᱢᱮᱱᱟᱜᱼᱟ, ᱟᱨ ᱚᱱᱟ ᱨᱮ ᱴᱩᱯᱨᱤ ᱦᱚᱸ ᱢᱮᱱᱟᱜ ᱛᱟᱭᱟ᱾ ᱟᱪᱪᱷᱟ᱾ ᱟᱨ ᱡᱤᱱᱥ ᱮ ᱦᱚᱨᱚᱜ ᱠᱟᱜᱼᱟ ᱢᱤᱫᱴᱮᱡ᱾ ᱡᱤᱱᱥ ᱮ ᱦᱚᱨᱚᱜ ᱠᱟᱜᱼᱟ᱾ ᱦᱮᱸ᱾ ᱟᱨ ᱪᱟᱯᱚᱞ ᱢᱮᱱᱟᱜᱼᱟ ᱥᱮ ᱡᱩᱛᱟᱹ? ᱪᱟᱯᱚᱞ ᱢᱮᱱᱟᱜᱼᱟ, ᱪᱟᱯᱚᱞ ᱡᱩᱛᱟᱹ ᱫᱚ ᱵᱟᱭ ᱵᱟᱹᱱᱩᱜ ᱛᱟᱭᱟ᱾ ᱟᱪᱪᱷᱟ, ᱟᱨ ᱡᱮᱞᱮᱠᱟ ᱱᱟᱦᱟᱜ ᱚᱱᱟ ᱱᱤᱛᱚᱜ ᱢᱤᱫᱴᱮᱱ ᱢᱳᱵᱟᱭᱤᱞ ᱨᱮ ᱯᱷᱳᱴᱳ ᱧᱮᱞᱚᱜ ᱠᱟᱱᱟ, ᱚᱱᱟ ᱨᱮ ᱢᱩᱱᱰᱨᱟᱹ ᱜᱮ ᱧᱮᱞᱚᱜ ᱠᱟᱱᱟ, ᱟᱫᱚ ᱢᱩᱱᱰᱨᱟᱹ ᱜᱮᱭᱟᱭ? ᱵᱟᱝ, ᱩᱱᱤ ᱫᱚ ᱛᱷᱚᱲᱟ ᱜᱟᱱ ᱦᱟᱨᱟ ᱧᱚᱜ ᱮᱱ ᱛᱟᱭᱟ᱾ ᱦᱟᱨᱟᱭᱮᱱ ᱛᱟᱭᱟ᱾ ᱟᱪᱪᱷᱟ᱾ ᱟᱫᱚ ᱵᱟᱨᱭᱟ ᱵᱟᱨᱭᱟ ᱯᱷᱳᱴᱳ ᱢᱮᱱᱟᱜ ᱛᱟᱭᱟ, ᱢᱤᱫᱴᱮᱱ ᱯᱟᱹᱦᱤᱞᱟᱜ ᱞᱟᱹᱴᱩ ᱞᱟᱹᱴᱩ ᱩᱵ ᱯᱷᱳᱴᱳ, ᱟᱨ ᱤᱱᱟᱹ ᱠᱟᱛᱮ ᱚᱱᱟ ᱢᱩᱱᱰᱨᱟᱹ ᱠᱟᱛᱮ᱾ ᱟᱫᱚ ᱪᱚᱞᱚ ᱴᱷᱤᱠ ᱜᱮᱭᱟ ᱱᱟᱦᱟᱜ, ᱱᱚᱰᱮ ᱥᱟᱱᱟᱢ ᱰᱤᱴᱮᱞ ᱵᱚᱱ ᱦᱟᱛᱟᱣ ᱠᱮᱫᱟ, ᱜᱟᱞᱢᱟᱨᱟᱣ ᱮᱱᱟ ᱵᱚᱱ᱾ ᱟᱨ ᱡᱟᱦᱟᱸ ᱫᱚ ᱱᱩᱭ ᱜᱚᱲᱚᱢ ᱛᱮ ᱦᱟᱲᱟᱢ ᱠᱟᱱᱟᱭ ᱱᱟᱦᱟᱜ, ᱟᱨ ᱩᱱᱤ ᱜᱤᱫᱽᱨᱟᱹᱣᱟᱜ ᱧᱩᱛᱩᱢ ᱫᱚ ᱡᱟᱦᱟᱸ ᱵᱚᱱ ᱧᱮᱞᱮᱫ, ᱵᱟᱰᱟᱭ ᱠᱮᱫᱟ, ᱢᱟᱦᱮᱥ ᱦᱮᱢᱵᱨᱚᱢ ᱧᱩᱛᱩᱢ ᱠᱟᱱ ᱛᱟᱭᱟ᱾ ᱟᱨ ᱱᱩᱭ ᱜᱤᱫᱽᱨᱟᱹ ᱩᱥᱟᱹᱨᱟ ᱠᱷᱚᱱ ᱩᱥᱟᱹᱨᱟ ᱢᱟᱵᱚᱱ ᱥᱟᱵ ᱧᱟᱢᱮ ᱢᱟ, ᱚᱠᱟ ᱡᱟᱭᱜᱟ ᱨᱮ ᱚᱠᱟ ᱴᱷᱟᱶ ᱨᱮ ᱢᱮᱱᱟᱭᱟ, ᱚᱠᱟ ᱠᱚᱨᱮ ᱫᱟᱬᱟ ᱵᱟᱲᱟᱭ ᱠᱟᱱᱟ, ᱟᱨ ᱨᱮᱸᱜᱮᱡ ᱛᱮ ᱥᱮ ᱡᱚᱢ ᱠᱟᱛᱮ ᱡᱟᱦᱟᱸ ᱞᱮᱠᱟ ᱠᱟᱛᱮ ᱜᱮ ᱡᱟᱦᱟᱸ ᱡᱟᱭᱜᱟ ᱨᱮᱜᱮ ᱵᱚᱱ ᱧᱮᱞ ᱧᱟᱢᱮᱭᱟ ᱥᱟᱱᱟᱢ ᱦᱚᱲ ᱠᱚ᱾ ᱟᱨ ᱱᱚᱣᱟ ᱵᱷᱤᱰᱤᱭᱳ ᱫᱟᱨᱟᱭ ᱛᱮ ᱱᱚᱣᱟ ᱜᱮ ᱛᱟᱦᱮᱱ ᱠᱟᱱᱟ ᱡᱮ ᱩᱱᱤ ᱜᱤᱫᱽᱨᱟᱹ ᱡᱚᱜᱟᱣ ᱠᱟᱛᱮ ᱫᱚᱦᱚᱭ ᱛᱟᱵᱚᱱ ᱯᱮ᱾ ᱟᱨ ᱡᱚᱜᱟᱣ ᱠᱟᱛᱮ ᱯᱮ ᱫᱚᱦᱚ ᱞᱮᱠᱷᱟᱡ ᱥᱮ ᱱᱚᱰᱮ ᱫᱷᱟᱹᱨᱤᱡ ᱡᱟᱦᱟᱸ ᱫᱚ ᱟᱡ ᱜᱚᱲᱚᱢ ᱦᱟᱲᱟᱢ ᱜᱮ ᱡᱟᱦᱟᱸᱭ ᱞᱟᱹᱭ ᱠᱮᱫᱟ 25,000 ᱴᱟᱠᱟ ᱟᱯᱮ ᱮᱢᱟ ᱯᱮ ᱨᱮᱭᱟᱜ᱾ ᱟᱨ ᱛᱚ ᱢᱟ ᱥᱟᱱᱟᱢ ᱦᱚᱲ ᱠᱚᱜᱮ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ ᱡᱚᱛᱚ ᱯᱞᱟᱴᱯᱷᱚᱨᱢ ᱨᱮ, ᱟᱨ ᱱᱩᱭ ᱜᱤᱫᱽᱨᱟᱹ ᱩᱥᱟᱹᱨᱟ ᱠᱷᱚᱱ ᱩᱥᱟᱹᱨᱟᱭ ᱧᱟᱢᱚᱜ ᱢᱟ᱾ ᱟᱨ ᱯᱷᱳᱴᱳ ᱠᱚᱵᱚᱱ ᱥᱮᱭᱟᱨᱟ ᱱᱟᱦᱟᱜ, ᱯᱷᱳᱴᱳ ᱵᱚᱱ ᱮᱢ ᱛᱟᱭᱟ ᱱᱩᱭ ᱜᱤᱫᱽᱨᱟᱹᱣᱟᱜ, ᱟᱫᱷᱟᱨ ᱠᱟᱨᱰ ᱯᱩᱨᱟᱹ ᱰᱤᱴᱮᱞ ᱵᱚᱱ ᱮᱢᱟ, ᱟᱨ ᱢᱳᱵᱟᱭᱤᱞ ᱱᱚᱢᱵᱚᱨ ᱦᱚᱸᱵᱚᱱ ᱮᱢᱟ᱾ ᱥᱟᱱᱟᱢ ᱦᱚᱲ ᱠᱚ ᱡᱳᱜᱟᱡᱳᱜᱽ ᱛᱟᱵᱚᱱ ᱯᱮ᱾ ᱟᱨ ᱡᱚᱛᱚ ᱠᱷᱚᱱ ᱡᱟᱹᱥᱛᱤ ᱯᱷᱳᱠᱟᱥ ᱫᱚ ᱢᱮᱱᱟᱜᱼᱟ ᱱᱟᱦᱟᱜ ᱡᱟᱨᱢᱩᱱᱰᱤ ᱮᱨᱤᱭᱟ᱾ ᱟᱨ ᱡᱟᱨᱢᱩᱱᱰᱤ ᱮᱨᱤᱭᱟ ᱨᱮᱜᱮ ᱱᱚᱣᱟ ᱡᱟᱦᱟᱸ ᱫᱚ ᱨᱮᱞᱣᱮ ᱥᱴᱮᱥᱚᱱ ᱠᱷᱚᱱ ᱡᱟᱦᱟᱸ ᱫᱚ ᱥᱟᱭᱠᱮᱞ ᱫᱚᱠᱚ ᱧᱟᱢ ᱟᱹᱜᱩ ᱟᱠᱟᱫ ᱛᱟᱭᱟ᱾ ᱟᱨ ᱟᱡ ᱫᱚ ᱵᱟᱠᱚ ᱧᱟᱢ ᱠᱟᱫᱮᱭᱟ, ᱢᱮᱱᱠᱷᱟᱱ ᱱᱚᱝᱠᱟ ᱥᱚᱱᱫᱷᱚᱱ ᱦᱤᱡᱩᱜ ᱠᱟᱱᱟ ᱡᱮ ᱱᱚᱣᱟ ᱠᱚ ᱮᱨᱤᱭᱟ ᱨᱮᱜᱮ ᱢᱮᱱᱟᱭᱟ ᱱᱟᱦᱟᱜ᱾ ᱟᱫᱚ ᱢᱟ, ᱡᱟᱨᱢᱩᱱᱰᱤ, ᱵᱟᱥᱠᱤᱱᱟᱛᱷ ᱭᱟ ᱫᱩᱢᱠᱟᱫᱷᱟᱨᱤ ᱭᱟ ᱚᱠᱟ ᱡᱟᱭᱜᱟ ᱨᱮ ᱪᱟᱞᱟᱣ ᱮᱱᱟ, ᱱᱚᱣᱟ ᱫᱚ ᱱᱟᱦᱟᱜ ᱩᱱᱟᱹᱜ ᱠᱷᱟᱹᱴᱤ ᱠᱷᱟᱹᱴᱤ ᱵᱟᱝ ᱢᱮᱱᱟᱜᱼᱟ, ᱢᱮᱱᱠᱷᱟᱱ ᱡᱟᱦᱟᱸ ᱩᱢᱤᱫ ᱢᱮᱱᱟᱜᱼᱟ ᱡᱮ ᱡᱟᱨᱢᱩᱱᱰᱤ ᱮᱨᱤᱭᱟ ᱠᱚᱨᱮ ᱜᱮ ᱯᱟᱥᱮᱡ ᱢᱮᱱᱟᱭ ᱠᱷᱟᱡ᱾ ᱟᱫᱚ ᱢᱟ ᱥᱟᱱᱟᱢ ᱦᱚᱲ ᱜᱮ ᱱᱩᱭ ᱜᱤᱫᱽᱨᱟᱹ ᱡᱩᱫᱤ ᱯᱮ ᱧᱮᱞ ᱞᱟᱭ ᱠᱷᱟᱡ ᱥᱮ ᱡᱟᱦᱟᱸᱭ ᱜᱮᱯᱮ ᱧᱮᱞ ᱞᱮᱠᱚ ᱠᱷᱟᱡ ᱱᱚᱝᱠᱟᱱ ᱠᱚ ᱟᱫᱽᱵᱟᱹᱥᱩᱣᱟᱹ ᱥᱮ ᱱᱚᱝᱠᱟ ᱟᱹᱣᱲᱤ ᱜᱮ ᱫᱟᱬᱟ ᱵᱟᱲᱟᱭ, ᱠᱩᱞᱤ ᱠᱚᱯᱮ ᱟᱨ ᱢᱟ ᱡᱳᱜᱟᱡᱳᱜᱽ ᱯᱮ᱾ ᱟᱨ ᱱᱚᱣᱟ ᱵᱷᱤᱰᱤᱭᱳ ᱰᱤᱥᱠᱨᱤᱯᱥᱚᱱ ᱨᱮ ᱱᱟᱦᱟᱜ ᱱᱚᱢᱵᱚᱨ ᱵᱚ ᱮᱢᱟ, ᱚᱱᱟ ᱱᱚᱢᱵᱚᱨ ᱥᱟᱶ ᱡᱳᱜᱟᱡᱳᱜᱽ ᱛᱟᱵᱚᱱ ᱯᱮ᱾ ᱟᱨ ᱱᱚᱣᱟ ᱫᱚ ᱵᱟᱱᱰᱤ ᱠᱩᱨᱩᱣᱟᱹ ᱨᱮᱭᱟᱜ ᱠᱷᱚᱵᱚᱨ ᱠᱟᱱᱟ, ᱡᱟᱦᱟᱸ ᱫᱚ ᱡᱟᱨᱢᱩᱱᱰᱤ ᱯᱨᱚᱠᱷᱚᱸᱰ ᱨᱮᱭᱟᱜ ᱠᱩᱨᱩᱣᱟᱹ ᱵᱟᱱᱰᱤ ᱠᱟᱱᱟ᱾